ᱢᱟᱜᱽ ᱯᱷᱟᱹᱜᱩᱱ ᱵᱚᱞᱚᱭᱮᱱᱟ, ᱫᱷᱟᱹᱨᱛᱤ ᱨᱮ ᱥᱤᱛᱩᱝ ᱞᱚᱞᱚ ᱵᱟᱹᱲᱛᱤ ᱤᱫᱤᱜ ᱠᱟᱱᱟ᱾ ᱢᱟᱹᱱᱢᱤ ᱦᱚᱯᱚᱱ ᱥᱟᱶ ᱥᱟᱱᱟᱢ ᱡᱤᱣᱤᱭᱟᱱ ᱠᱚᱣᱟᱜ ᱩᱭᱦᱟᱹᱨ ᱦᱮᱢᱟᱞ ᱨᱮᱭᱟᱲ ᱩᱢᱩᱞ᱾ ᱫᱟᱨᱮ ᱱᱟᱹᱲᱤ ᱠᱷᱚᱱ ᱚᱰᱚᱠᱚᱜ ᱠᱟᱱ ᱚᱠᱥᱤᱡᱮᱱ ᱥᱟᱦᱮᱫ ᱛᱟᱞᱟᱛᱮ ᱤᱫᱤ ᱠᱟᱛᱮ ᱥᱟᱱᱟᱢ ᱟᱵᱚ ᱢᱟᱹᱱᱢᱤ ᱡᱤᱣᱤ ᱥᱟᱶ ᱟᱹᱰᱤ ᱟᱭᱢᱟ ᱡᱤᱣᱤᱭᱟᱱ ᱠᱚ ᱡᱤᱣᱤᱫ ᱢᱮᱱᱟᱜ ᱟᱠᱟᱫ ᱵᱚᱱᱟ᱾ ᱫᱟᱨᱮ ᱵᱩᱨᱩ ᱩᱡᱟᱹᱲ ᱞᱮᱱᱠᱷᱟᱱ ᱥᱟᱱᱟᱢ ᱡᱤᱣᱤᱭᱟᱱ ᱠᱚᱣᱟᱜ ᱩᱡᱟᱹᱲ ᱫᱚ ᱥᱟᱹᱨᱤ ᱜᱮᱭᱟ᱾ ᱚᱱᱟᱛᱮ ᱛᱮᱦᱮᱧ ᱢᱟᱹᱱᱢᱤ ᱡᱤᱣᱤ ᱥᱟᱶ ᱥᱟᱱᱟᱢ ᱡᱤᱣᱤᱭᱟᱱ ᱠᱚ ᱫᱷᱟᱹᱨᱛᱤ ᱛᱟᱞᱟᱨᱮ ᱥᱩᱠ ᱡᱤᱭᱚᱱ ᱠᱷᱟᱸᱰᱟᱣ ᱞᱟᱹᱜᱤᱫ ᱛᱮ ᱟᱵᱚ ᱫᱟᱨᱮ ᱵᱩᱨᱩ ᱵᱟᱧᱪᱟᱣ ᱫᱚᱦᱚᱭ ᱫᱚ ᱱᱤᱛᱟᱜ ᱚᱠᱛᱚ ᱨᱮ ᱟᱹᱰᱤ ᱜᱮ ᱡᱟᱹᱨᱩᱲ ᱟᱠᱟᱱᱟ᱾ ᱫᱟᱨᱮ ᱵᱩᱨᱩ ᱵᱟᱧᱪᱟᱣ ᱫᱚᱦᱚᱭ ᱥᱟᱛᱟᱢ ᱤᱫᱤ ᱠᱟᱛᱮ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱠᱩᱫᱚᱨᱥᱟᱦᱤ ᱟᱹᱛᱩ ᱜᱚᱨᱟᱢ ᱨᱮ ᱠᱩᱫᱚᱨᱥᱟᱦᱤ ᱵᱩᱨᱩ ᱨᱚᱯᱷᱟ ᱫᱚᱦᱚ ᱠᱚᱢᱤᱴᱤ ᱯᱟᱦᱴᱟ ᱥᱮᱱ ᱠᱷᱚᱱ ᱫᱟᱨᱮ ᱵᱩᱨᱩ ᱵᱟᱧᱪᱟᱣ ᱫᱚᱦᱚᱭ ᱵᱟᱵᱚᱛ ᱢᱤᱫ ᱢᱟᱦᱟ ᱥᱟᱱᱟᱢ ᱟᱹᱛᱩ ᱦᱚᱲ ᱠᱚ ᱟᱱᱛᱮ ᱢᱤᱫ ᱜᱟᱞᱚᱪ ᱫᱩᱯᱲᱩᱵ ᱟᱠᱷᱲᱟ ᱠᱚ ᱥᱟᱯᱲᱟᱣ ᱥᱟᱹᱜᱩᱱ ᱟᱠᱟᱫᱼᱟ᱾ ᱱᱚᱣᱟ ᱫᱟᱨᱮ ᱵᱩᱨᱩ ᱵᱟᱧᱪᱟᱣ ᱜᱟᱞᱚᱪ ᱟᱠᱷᱲᱟ ᱠᱤᱱ ᱛᱚᱨᱟᱣ ᱞᱮᱫᱼᱟ ᱢᱟᱱᱚᱛᱟᱱ ᱠᱷᱮᱛᱨᱚ ᱢᱳᱦᱚᱱ ᱢᱩᱨᱢᱩ᱾ ᱱᱚᱣᱟ ᱫᱟᱨᱮ ᱵᱩᱨᱩ ᱵᱟᱧᱪᱟᱣ ᱜᱟᱞᱚᱪ ᱟᱠᱷᱲᱟ ᱨᱮ ᱯᱮᱲᱟ ᱨᱩᱯ ᱛᱮ ᱡᱚᱥᱤᱯᱩᱨ ᱜᱨᱟᱢ ᱯᱚᱧᱪᱟᱭᱮᱛ ᱥᱚᱨᱯᱚᱧᱪ ᱫᱮᱣᱞᱟ ᱥᱚᱨᱮᱱ, ᱧᱩᱛᱩᱢᱟᱱ ᱰᱚᱜᱚᱨᱤᱭᱟᱹ ᱥᱟᱶ ᱥᱟᱪᱟᱨᱦᱮ ᱵᱟᱧᱪᱟᱣᱤᱭᱟᱹ ᱨᱟᱢᱫᱟᱥ ᱢᱩᱨᱢᱩ, ᱵᱚᱦᱚᱲᱫᱟ ᱵᱞᱚᱠ ᱢᱤᱥᱚᱱ ᱥᱚᱠᱛᱤ ᱥᱚᱥᱢᱤᱛᱟ ᱢᱚᱦᱟᱠᱩᱲ, ᱵᱚᱦᱚᱲᱫᱟ ᱵᱚᱱᱟᱧᱪᱚᱲ ᱥᱚᱝᱡᱳᱡᱚᱠ ᱜᱳᱵᱤᱱᱫᱚ ᱢᱟᱹᱡᱷᱤ, ᱥᱚᱝᱡᱳᱡᱤᱠᱟ ᱥᱤᱠᱷᱟ ᱠᱩᱢᱟᱨᱤ ᱚᱜᱨᱚᱣᱟᱞ, ᱰᱚᱜᱚᱨᱤᱭᱟᱹ ᱛᱩᱞᱩᱡ ᱥᱟᱪᱟᱨᱦᱮ ᱫᱩᱞᱟᱹᱲᱤᱭᱟᱹ ᱵᱚᱥᱚᱱᱛᱚ ᱥᱟᱱᱰᱤᱞ, ᱵᱚᱱᱚᱨᱚᱠᱠᱷᱤ ᱦᱮᱢᱚᱱᱛᱚ ᱠᱩᱢᱟᱨ ᱦᱮᱢᱵᱨᱚᱢ, ᱢᱚᱦᱟᱵᱤᱨ ᱥᱤᱝ ᱢᱩᱨᱢᱩ ᱥᱟᱶ ᱟᱹᱛᱩ ᱢᱟᱹᱡᱷᱤ ᱵᱟᱵᱟ ᱢᱟᱱᱚᱛᱟᱱ ᱯᱷᱟᱹᱛᱩ ᱢᱟᱨᱰᱤ ᱜᱟᱞᱚᱪ ᱟᱠᱷᱲᱟ ᱨᱮ ᱯᱮᱲᱟ ᱨᱩᱯ ᱛᱮ ᱥᱮᱞᱮᱫ ᱠᱚ ᱛᱟᱦᱮᱸ ᱠᱟᱱᱟ᱾ ᱥᱟᱱᱟᱢ ᱠᱚ ᱢᱟᱱᱚᱛᱟᱱ ᱨᱟᱡᱽᱢᱟᱞ ᱢᱟᱨᱰᱤ ᱜᱚᱢᱠᱮ ᱥᱟᱹᱜᱩᱱ ᱥᱟᱨᱦᱟᱣ ᱪᱟᱞ ᱠᱟᱛᱮ ᱟᱠᱷᱲᱟ ᱠᱟᱹᱢᱤᱦᱚᱨᱟ ᱠᱚ ᱠᱮᱪᱮᱫ ᱥᱟᱹᱜᱩᱱ ᱞᱮᱫᱼᱟ᱾ ᱜᱟᱞᱚᱪ ᱟᱠᱷᱲᱟ ᱨᱮ ᱥᱮᱞᱮᱫ ᱠᱚ ᱛᱟᱦᱮᱸ ᱞᱮᱱ ᱥᱟᱱᱟᱢ ᱟᱹᱛᱩ ᱦᱚᱲ ᱵᱩᱨᱩ ᱫᱟᱨᱮ ᱵᱟᱧᱪᱟᱣ ᱞᱟᱹᱜᱤᱫ ᱛᱮ ᱵᱩᱨᱩ ᱨᱮ ᱥᱮᱸᱜᱮᱞ ᱵᱟᱝ ᱵᱚᱱ ᱫᱷᱚᱨᱟᱣ ᱦᱚᱪᱚᱭᱟ ᱢᱮᱱᱛᱮ ᱜᱟᱞᱚᱪ ᱟᱠᱷᱲᱟ ᱨᱮ ᱥᱮᱞᱮᱫ ᱠᱚ ᱛᱟᱦᱮᱸ ᱠᱟᱱ ᱥᱟᱱᱟᱢ ᱟᱹᱛᱩ ᱦᱚᱲ ᱠᱤᱨᱟᱹ ᱠᱚ ᱦᱟᱛᱟᱣ ᱞᱮᱫᱼᱟ᱾ ᱵᱚᱦᱚᱲᱫᱟ ᱵᱚᱱᱟᱧᱪᱚᱞ ᱩᱱᱱᱚᱭᱚᱱ ᱯᱨᱚᱠᱚᱞᱯᱚ, ᱚᱸᱰᱮ ᱠᱳᱚᱨᱰᱤᱱᱮᱴᱚᱨ ᱞᱮᱠᱟᱞᱤᱧ ᱠᱟᱹᱢᱤ ᱠᱟᱱᱟ᱾ ᱛᱚ, ᱛᱮᱦᱮᱧ ᱟᱵᱚ ᱱᱚᱣᱟ ᱠᱩᱫᱚᱨᱥᱟᱹᱭ ᱵᱚᱱᱚ ᱥᱩᱨᱚᱠᱠᱷᱟ ᱥᱚᱢᱤᱛᱤ ᱨᱮ ᱢᱤᱫᱴᱟᱝ ᱮᱣᱟᱨᱱᱮᱥ ᱯᱨᱳᱜᱨᱟᱢ ᱛᱟᱦᱮᱸ ᱠᱟᱱᱟ, ᱡᱟᱦᱟᱸ ᱜᱮ ᱱᱟᱦᱟᱜ ᱵᱚᱱ ᱥᱮᱸᱜᱮᱞ ᱵᱩᱨᱩ ᱨᱮ ᱞᱟᱜᱟᱜ ᱠᱟᱱᱟ, ᱚᱱᱟ ᱪᱮᱫ ᱞᱮᱠᱟ ᱵᱟᱠᱚ ᱞᱟᱜᱟᱣᱟ, ᱚᱱᱟ ᱠᱷᱟᱹᱛᱤᱨ ᱟᱹᱰᱤ ᱢᱟᱨᱟᱝ ᱥᱚᱪᱮᱛᱚᱱᱚ ᱢᱤᱴᱤᱝ ᱛᱟᱦᱮᱸ ᱠᱟᱱᱟ᱾ ᱚᱱᱟ ᱥᱚᱪᱮᱛᱚᱱᱚ ᱢᱤᱴᱤᱝ ᱨᱮ ᱟᱹᱰᱤᱜᱟᱱ ᱢᱟᱹᱱᱟᱱ ᱯᱮᱲᱟ ᱠᱚ ᱥᱮᱴᱮᱨ ᱠᱚ ᱛᱟᱦᱮᱸ ᱠᱟᱱᱟ᱾ ᱛᱚ, ᱚᱱᱟ ᱠᱷᱟᱹᱛᱤᱨ ᱟᱞᱮ ᱛᱮᱦᱮᱧ ᱞᱮ ᱥᱚᱪᱮᱛᱚᱱ ᱠᱮᱫ ᱠᱚᱣᱟ, ᱟᱵᱚ ᱡᱟᱦᱟᱸ ᱢᱟᱱᱮ ᱵᱤᱨ ᱵᱩᱨᱩ ᱵᱟᱝ ᱟᱵᱚ ᱵᱤᱨ ᱨᱮᱱ ᱡᱟᱱᱣᱟᱨ ᱠᱚ ᱪᱮᱫ ᱞᱮᱠᱟᱨᱮ ᱟᱵᱚ ᱥᱩᱨᱚᱠᱠᱷᱟ ᱵᱚᱱ ᱮᱢ ᱫᱟᱲᱮᱭᱟᱠᱚᱣᱟ, ᱟᱨ ᱟᱜᱟᱢᱤ ᱫᱤᱱ ᱨᱮ ᱟᱵᱚ ᱪᱮᱫ ᱞᱮᱠᱟᱨᱮ ᱵᱩᱨᱩ ᱤᱫᱤ ᱠᱟᱛᱮ ᱟᱵᱚ ᱱᱚᱣᱟ ᱡᱤᱵᱚᱱ ᱡᱤᱵᱤᱠᱟ ᱨᱮ ᱟᱵᱚ ᱩᱱᱱᱚᱛᱤ ᱫᱟᱲᱮᱭᱟᱜᱼᱟ, ᱚᱱᱟ ᱠᱷᱟᱹᱛᱤᱨ ᱡᱚᱛᱚ ᱦᱚᱲ ᱠᱚ ᱴᱷᱟᱹᱣᱠᱟᱹ ᱜᱚᱴᱟ ᱠᱮᱜᱼᱟ ᱟᱨ ᱡᱚᱛᱚ ᱦᱚᱲ ᱠᱚ ᱥᱚᱪᱮᱛᱚᱱᱚ ᱟᱠᱟᱱᱟ᱾ ᱱᱤᱭᱟᱹ ᱯᱚᱨᱮ ᱟᱨ ᱵᱩᱨᱩ ᱨᱮ ᱥᱮᱸᱜᱮᱞ ᱵᱟᱠᱚ ᱞᱟᱜᱟᱣᱟ᱾ ᱥᱤᱝ ᱢᱩᱨᱢᱩ, ᱟᱵᱚ ᱡᱷᱚᱨᱟᱰᱤ ᱥᱮᱠᱥᱚᱱ ᱨᱤᱱᱤᱡ ᱯᱷᱚᱨᱮᱥᱴᱚᱨ᱾ ᱛᱚ, ᱛᱮᱦᱮᱧ ᱟᱵᱚ ᱠᱩᱫᱩᱨᱥᱟᱹᱭ ᱵᱚᱱᱚ ᱥᱩᱨᱚᱠᱠᱷᱟ ᱥᱚᱢᱤᱛᱤ ᱨᱮ ᱢᱤᱫᱴᱟᱝ ᱮᱠᱚ ᱫᱤᱵᱚᱥᱤᱭᱚ ᱥᱚᱪᱮᱛᱚᱱᱛᱟ ᱠᱟᱨᱡᱚᱠᱨᱚᱢ ᱫᱚᱦᱚ ᱞᱮᱱᱟ᱾ ᱛᱚ, ᱱᱚᱣᱟ ᱥᱚᱪᱮᱛᱚᱱᱛᱟ ᱠᱟᱨᱡᱚᱠᱨᱚᱢ ᱨᱮ ᱟᱹᱰᱤᱜᱟᱱ ᱟᱵᱚ ᱜᱚᱢᱠᱮ ᱛᱟᱠᱚ ᱠᱚ ᱦᱮᱡ ᱥᱮᱴᱮᱨ ᱞᱮᱱᱟ ᱠᱚ᱾ ᱛᱚ, ᱡᱚᱛᱚ ᱦᱚᱲ ᱜᱮ ᱱᱟᱦᱟᱜ ᱟᱹᱰᱤᱜᱟᱱ ᱠᱟᱛᱷᱟ ᱵᱚᱱ ᱟᱞᱳᱪᱚᱱᱟ ᱠᱮᱜᱼᱟ᱾ ᱛᱚ, ᱟᱹᱞᱤᱧ ᱯᱟᱥᱴᱟ ᱠᱷᱚᱱ ᱱᱤᱱᱟᱹᱜ ᱢᱤᱫᱴᱟᱝ ᱵᱟᱨᱛᱟ ᱟᱹᱞᱤᱧ ᱮᱢᱟᱞᱤᱧ ᱡᱮ, ᱡᱮᱦᱮᱛᱩ ᱵᱩᱨᱩ ᱦᱩᱭᱩᱜ ᱠᱟᱱᱟ ᱢᱤᱫᱴᱟᱝ ᱟᱹᱰᱤ ᱢᱩᱞᱞᱚᱵᱟᱱ ᱥᱚᱢᱯᱚᱛᱛᱤ, ᱛᱚ ᱚᱱᱟ ᱦᱤᱥᱟᱹᱵ ᱛᱮ ᱵᱩᱨᱩ ᱡᱮᱢᱛᱤ ᱥᱮᱸᱜᱮᱞ ᱵᱟᱵᱚᱱ ᱫᱷᱚᱨᱟᱣᱟ, ᱵᱩᱨᱩ ᱨᱮ ᱟᱹᱰᱤᱜᱟᱱ ᱢᱩᱞᱞᱚᱵᱟᱱ ᱡᱤᱱᱤᱥ ᱦᱚᱸ ᱢᱮᱱᱟᱜᱼᱟ᱾ ᱛᱚ ᱚᱱᱟ ᱦᱤᱥᱟᱹᱵ ᱛᱮ ᱡᱚᱛᱚ ᱦᱚᱲ ᱜᱮ ᱱᱟᱦᱟᱜ ᱥᱚᱪᱮᱛᱚᱱ ᱠᱚ ᱧᱟᱢ ᱠᱮᱭᱟ ᱠᱚ᱾ ᱛᱚ ᱛᱮᱦᱮᱧ ᱟᱵᱚ ᱚᱱᱟ ᱥᱚᱯᱚᱛ ᱜᱨᱚᱦᱚᱱ ᱞᱮᱠᱟ ᱟᱵᱚ ᱵᱚᱱ ᱥᱚᱯᱚᱛ ᱠᱮᱭᱟ ᱵᱚᱱ ᱡᱮ ᱛᱮᱦᱮᱧ ᱟᱨ ᱟᱜᱟᱢᱤ ᱫᱤᱱ ᱨᱮ ᱡᱮᱢᱛᱤ ᱵᱩᱨᱩ ᱨᱮ ᱥᱮᱸᱜᱮᱞ ᱵᱟᱵᱚᱱ ᱫᱷᱚᱨᱟᱣᱟ᱾ ᱛᱮᱦᱮᱧ ᱡᱟᱦᱚᱸ ᱟᱞᱮ ᱱᱚᱣᱟ ᱠᱩᱫᱩᱨ ᱟᱹᱛᱩ VSS ᱢᱮᱱᱟᱜᱼᱟ, ᱛᱚ ᱢᱤᱫᱴᱟᱝ ᱢᱤᱴᱤᱝ ᱫᱚᱦᱚ ᱞᱮᱱᱟ᱾ ᱚᱸᱰᱮ ᱠᱷᱚᱱ ᱵᱚᱦᱚᱲᱫᱟ ᱨᱮᱧᱡᱽ ᱠᱷᱚᱱ ᱠᱳᱚᱨᱰᱤᱱᱮᱴᱚᱨ ᱞᱮᱠᱟᱛᱮ ᱜᱳᱵᱤᱱᱫᱚ ᱢᱟᱹᱡᱷᱤ, ᱥᱟᱶᱛᱮ ᱥᱤᱠᱷᱟ ᱠᱩᱢᱟᱨᱤ ᱚᱜᱨᱚᱣᱟᱞ ᱠᱤᱱ ᱦᱮᱡ ᱞᱮᱱᱟ, ᱥᱟᱶᱛᱮ ᱟᱞᱮ ᱱᱚᱣᱟ ᱡᱷᱚᱨᱟᱲᱤ ᱥᱮᱠᱥᱚᱱ ᱠᱷᱚᱱ ᱯᱷᱚᱨᱮᱥᱴᱚᱨ ᱢᱚᱦᱟᱵᱤᱨ ᱥᱤᱝ ᱢᱩᱨᱢᱩ, ᱥᱟᱶᱛᱮ ᱦᱮᱢᱚᱱᱛᱚ ᱠᱩᱢᱟᱨ ᱦᱮᱢᱵᱨᱚᱢ ᱠᱤᱱ ᱥᱮᱴᱮᱨ ᱞᱮᱱᱟ, ᱥᱟᱶᱛᱮ ᱟᱞᱮ ᱱᱚᱣᱟ ᱟᱹᱛᱩ ᱨᱮᱱ ᱣᱟᱨᱰ ᱢᱮᱢᱵᱚᱨ ᱵᱟᱨᱭᱟ, 13-14 ᱣᱟᱨᱰ ᱨᱮᱱ ᱵᱟᱱᱟ ᱦᱚᱲ ᱠᱤᱱ ᱥᱮᱴᱮᱨ ᱞᱮᱱᱟ, ᱟᱹᱛᱩ ᱢᱟᱹᱡᱷᱤ ᱯᱷᱟᱹᱛᱩ ᱢᱟᱨᱰᱤ ᱦᱚᱸᱭ ᱥᱮᱴᱮᱨ ᱞᱮᱱᱟ᱾ ᱚᱱᱠᱟᱛᱮ ᱟᱹᱛᱩ ᱨᱮᱱ ᱡᱟᱦᱟᱸ ᱛᱤᱱᱟᱹᱜ ᱟᱹᱛᱩ ᱨᱮ ᱜᱨᱩᱯ ᱢᱮᱱᱟᱜᱼᱟ, SHG group ᱪᱷᱚᱴᱤ, ᱩᱱᱠᱩ ᱦᱚᱸᱠᱚ ᱥᱮᱴᱮᱨ ᱞᱮᱱᱟ᱾ ᱟᱹᱛᱩ ᱨᱮᱱ ᱦᱟᱲᱟᱢ ᱦᱚᱲ, ᱵᱩᱰᱷᱤ ᱮᱨᱟ, ᱠᱚᱲᱟ ᱠᱚ ᱡᱚᱛᱚ ᱠᱚ ᱥᱮᱴᱮᱨ ᱞᱮᱱᱛᱮ ᱱᱚᱰᱮ ᱞᱮ ᱢᱤᱴᱤᱝ ᱠᱮᱜᱼᱟ᱾ ᱟᱹᱰᱤ ᱵᱮᱥ ᱜᱮ ᱦᱩᱭ ᱟᱠᱟᱱᱟ᱾ ᱥᱮᱸᱜᱮᱞ ᱤᱬᱤᱡ ᱫᱟᱨᱟᱭ ᱛᱮ, ᱫᱟᱨᱟᱭ ᱞᱟᱹᱜᱤᱫ, ᱛᱟᱨᱯᱚᱨᱮ ᱥᱮᱸᱜᱮᱞ ᱵᱟᱵᱚᱱ ᱞᱟᱜᱟᱣ ᱢᱮᱱᱛᱮ ᱱᱚᱰᱮ ᱞᱮ ᱴᱷᱟᱹᱣᱠᱟᱹ ᱠᱮᱜᱼᱟ᱾ ᱚᱱᱟᱜᱮ ᱡᱮᱢᱚᱱ ᱡᱚᱛᱚ ᱦᱚᱲ ᱩᱭᱦᱟᱹᱨ ᱫᱚᱦᱚᱭ ᱢᱟ, ᱥᱮᱸᱜᱮᱞ ᱵᱟᱵᱚᱱ ᱞᱟᱜᱟᱣᱟ ᱢᱮᱱᱛᱮ ᱟᱞᱮ ᱞᱮ ᱴᱷᱟᱹᱣᱠᱟᱹ ᱠᱮᱜᱼᱟ᱾ ᱢᱟ᱾ ᱯᱚᱧᱪᱟᱭᱮᱛ ᱠᱷᱚᱱᱟᱜ ᱥᱚᱨᱯᱚᱧᱪ ᱞᱤᱧ ᱢᱮᱱᱮᱫᱼᱟ᱾ ᱵᱩᱨᱩ ᱵᱟᱵᱚᱫ ᱛᱮᱞᱤᱧ ᱢᱮᱱᱮᱫᱼᱟ, ᱵᱩᱨᱩ ᱨᱮ ᱥᱮᱸᱜᱮᱞ ᱵᱟᱵᱚ ᱡᱩᱞᱟ᱾ ᱵᱩᱨᱩ ᱠᱷᱚᱱᱟᱜ ᱟᱹᱰᱤᱜᱟᱱ ᱡᱤᱱᱤᱥ ᱵᱚ ᱧᱟᱢᱮᱜᱼᱟ, ᱛᱤᱨᱤᱞ, ᱛᱟᱨᱚᱵ, ᱢᱟᱛᱠᱚᱢ, ᱡᱚᱛᱚᱣᱟᱜ᱾ ᱚᱱᱟ ᱠᱚ ᱟᱵᱚᱣᱟᱜ ᱞᱟᱹᱠᱛᱤ ᱡᱤᱱᱤᱥ ᱠᱟᱱ ᱜᱮᱭᱟ᱾ ᱟᱨ ᱢᱟᱱᱮ ᱥᱟᱦᱟᱱ ᱦᱚᱸ ᱡᱚᱛᱚᱣᱟᱜ ᱵᱚ ᱧᱟᱢᱮᱜᱼᱟ᱾ ᱡᱚᱛᱚ ᱦᱚᱲ ᱵᱚ ᱥᱚᱪᱮᱛᱚᱱᱚᱜᱼᱟ ᱡᱮ ᱵᱩᱨᱩ ᱨᱮ ᱥᱮᱸᱜᱮᱞ ᱵᱟᱵᱚ ᱡᱩᱞᱟ᱾ ᱥᱮᱛᱟᱜ ᱵᱮᱨᱮᱫ ᱛᱚᱨᱟ ᱫᱟᱹᱛᱟᱹᱣᱱᱤ ᱵᱚ ᱧᱟᱢᱮᱜᱼᱟ, ᱚᱸᱰᱮ ᱠᱷᱚᱱ ᱡᱷᱩᱨᱤ ᱵᱚ ᱟᱹᱜᱩᱭᱮᱜᱼᱟ, ᱚᱱᱟ ᱠᱷᱚᱱ ᱜᱮ ᱫᱟᱠᱟ ᱩᱛᱩ ᱵᱚ ᱤᱥᱤᱱᱮᱫ ᱛᱮ ᱟᱵᱚᱣᱟᱜ ᱞᱟᱡ ᱵᱚ ᱯᱮᱨᱮᱡᱮᱜᱼᱟ᱾ ᱤᱱᱟᱹ ᱠᱷᱚᱱᱟᱜ ᱡᱟᱹᱥᱛᱤ ᱫᱚ ᱵᱟᱹᱧ ᱢᱮᱱᱮᱜᱼᱟ, ᱡᱮ ᱱᱤᱱᱟᱹᱜ ᱨᱮᱜᱮ ᱤᱧᱟᱹᱜ ᱠᱟᱛᱷᱟ ᱫᱚᱧ ᱢᱩᱪᱟᱹᱫᱮᱜᱼᱟ᱾ ᱵᱩᱨᱩ ᱟᱞᱚᱵᱚᱱ ᱟᱛᱟᱨ ᱢᱟ ᱢᱮᱱᱛᱮ ᱢᱤᱫᱴᱟᱝ ᱢᱤᱴᱤᱝ ᱛᱟᱦᱮᱸ ᱠᱟᱱᱟ᱾ ᱟᱫᱚ ᱚᱱᱟ ᱢᱤᱴᱤᱝ ᱨᱮᱫᱚ ᱟᱹᱰᱤᱜᱟᱱ ᱜᱮ ᱟᱹᱛᱩ ᱦᱚᱲ ᱦᱚᱸᱠᱚ ᱥᱩᱨ ᱞᱮᱱ ᱜᱮᱭᱟ ᱟᱨ ᱠᱩᱲᱤ ᱠᱚᱦᱚᱸ, SHG group ᱠᱚᱦᱚᱸ ᱟᱨ ᱟᱭᱳ ᱠᱚᱦᱚᱸ, ᱢᱟᱹᱭ ᱠᱚᱦᱚᱸ ᱡᱚᱛᱚ ᱜᱮᱠᱚ ᱥᱩᱨ ᱞᱮᱱᱟ᱾ ᱟᱨ ᱥᱟᱨ ᱠᱚᱦᱚᱸ ᱠᱚ ᱦᱮᱡ ᱞᱮᱱᱟ, ᱟᱨ ᱟᱹᱛᱩ ᱨᱤᱱᱤᱡ ᱢᱟᱹᱡᱷᱤ ᱵᱟᱵᱟ ᱠᱚ ᱟᱨ ᱟᱹᱰᱤ ᱜᱟᱱ ᱜᱮ ᱵᱟᱵᱟ ᱠᱚ, ᱦᱟᱲᱟᱢ ᱦᱚᱲ ᱠᱚᱠᱚ ᱥᱩᱨ ᱞᱮᱱ ᱜᱮᱭᱟ᱾ ᱟᱫᱚ ᱛᱮᱦᱮᱧ ᱱᱚᱣᱟ ᱢᱤᱴᱤᱝ ᱦᱩᱭᱱᱟ, ᱵᱩᱨᱩ ᱟᱞᱚᱵᱚᱱ ᱟᱛᱟᱨ ᱢᱟ ᱢᱮᱱᱛᱮ᱾ ᱵᱩᱨᱩ ᱨᱮ ᱟᱵᱚ ᱟᱹᱰᱤ ᱜᱟᱱ ᱥᱟᱢᱟᱱ ᱵᱚᱱ ᱧᱟᱢ ᱫᱟᱲᱮᱭᱟᱜ ᱠᱟᱱᱟ᱾ ᱫᱟᱨᱮ ᱵᱚᱱ ᱧᱟᱢᱮᱜᱼᱟ, ᱥᱟᱠᱟᱢ ᱵᱚᱱ ᱧᱟᱢᱮᱜᱼᱟ, ᱫᱟᱹᱛᱟᱹᱱᱤ ᱵᱚᱱ ᱧᱟᱢᱮᱜᱼᱟ, ᱟᱨ ᱩᱫ ᱠᱚᱦᱚᱸ ᱵᱚᱱ ᱧᱟᱢᱮᱜᱼᱟ᱾ ᱟᱹᱰᱤ ᱜᱟᱱ ᱩᱯᱚᱠᱟᱨ ᱵᱚᱱ ᱧᱟᱢᱮᱜᱼᱟ᱾ ᱮᱱᱠᱷᱟᱱ ᱵᱩᱨᱩ ᱵᱟᱭ ᱛᱟᱦᱮᱸ ᱞᱮᱱᱠᱷᱟᱱ ᱟᱵᱚ ᱦᱚᱸ ᱵᱟᱵᱚᱱ ᱵᱟᱧᱪᱟᱣ ᱫᱟᱲᱮᱭᱟᱜᱼᱟ᱾ ᱟᱫᱚ ᱚᱱᱟᱛᱮ ᱛᱮᱦᱮᱧ ᱟᱹᱰᱤ ᱞᱮᱠᱟ ᱜᱮ ᱥᱟᱨ ᱠᱚ ᱞᱟᱹᱭᱟᱫ ᱵᱚᱱᱟ, ᱟᱸᱡᱚᱢ ᱠᱮᱜᱼᱟ ᱵᱚᱱ᱾ ᱟᱫᱚ ᱛᱮᱦᱮᱧ ᱱᱚᱣᱟ ᱠᱚ ᱟᱸᱡᱚᱢ ᱠᱟᱛᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱵᱩᱨᱩ ᱫᱚ ᱛᱤᱥ ᱦᱚᱸ ᱵᱟᱵᱚᱱ ᱟᱛᱟᱨᱟ ᱢᱮᱱᱛᱮ ᱤᱧ ᱦᱚᱸᱧ ᱩᱭᱦᱟᱹᱨ ᱠᱮᱜᱼᱟ ᱟᱨ ᱦᱚᱲ ᱦᱚᱸ ᱞᱟᱹᱭ ᱟᱠᱚᱣᱟ᱾